ᱟᱥᱟᱢ ᱯᱚᱱᱚᱛ ᱪᱤᱨᱟᱝ ᱡᱮᱞᱟ ᱨᱮᱱᱟᱜ ᱟᱥᱟᱢ ᱩᱯᱚᱱᱤᱨᱵᱟᱪᱚᱱ ᱨᱮᱭᱟᱜ ᱢᱟᱦᱟ ᱢᱟᱹᱦᱤᱛ ᱠᱚ ᱩᱪᱷᱟᱹᱱ ᱟᱠᱟᱫᱟ ᱱᱤᱨᱵᱟᱪᱚᱱ ᱠᱚᱢᱤᱥᱚᱱ, ᱡᱟᱦᱟᱸ ᱫᱚ ᱫᱟᱨᱟᱭ ᱠᱟᱱ 13 ᱱᱚᱵᱷᱮᱢᱵᱚᱨ ᱦᱤᱞᱳᱜ 31 ᱱᱚᱝ ᱥᱤᱰᱞᱤ ᱵᱤᱫᱷᱟᱱ ᱥᱚᱵᱷᱟ ᱨᱮ ᱵᱟᱪᱷᱱᱟᱣ ᱦᱩᱭᱩᱜᱼᱟ᱾ ᱪᱮᱫᱟᱜ ᱥᱮ ᱠᱤᱪᱷᱩ ᱪᱟᱸᱫᱚ ᱢᱟᱲᱟᱝ ᱜᱮ 2024 ᱥᱟᱹᱦᱤᱛ ᱨᱮᱱᱟᱜ ᱞᱳᱠᱥᱚᱵᱷᱟ ᱵᱟᱪᱷᱱᱟᱣ ᱯᱚᱞᱚᱢ ᱟᱠᱟᱱᱟ, ᱡᱟᱦᱟᱸ ᱠᱷᱟᱹᱛᱤᱨ ᱚᱱᱟ ᱥᱤᱴ ᱠᱷᱟᱹᱞᱤ ᱢᱮᱱᱟᱜ ᱟᱠᱟᱫᱟ᱾ ᱟᱨ ᱚᱱᱟ ᱠᱷᱟᱹᱛᱤᱨ ᱜᱮ ᱚᱱᱟ ᱥᱤᱴ ᱨᱮ ᱤᱭᱩᱱᱟᱭᱴᱮᱰ ᱯᱤᱯᱞᱥ ᱯᱟᱨᱴᱤ ᱞᱤᱵᱟᱨᱮᱞ ᱠᱷᱚᱱ ᱱᱤᱨᱢᱚᱞ ᱵᱟᱨᱢᱟ ᱠᱚ ᱞᱟᱹᱲᱦᱟᱹᱭ ᱞᱟᱹᱜᱤᱫ ᱠᱚ ᱛᱤᱸᱜᱩ ᱟᱠᱟᱫᱮᱭᱟ, ᱢᱮᱱᱫᱚ ᱩᱱᱤ ᱠᱮᱱᱰᱤᱰᱮᱴ ᱠᱚ ᱛᱤᱸᱜᱩ ᱟᱠᱟᱫᱮᱭᱟ᱾ ᱟᱨ ᱚᱱᱟ ᱤᱫᱤ ᱠᱟᱛᱮ ᱜᱮ ᱴᱨᱟᱭᱤᱵᱽ ᱴᱤᱵᱷᱤ ᱨᱮᱱ ᱨᱤᱯᱳᱨᱴᱟᱨ ᱚᱨᱡᱩᱱ ᱴᱩᱰᱩ ᱢᱤᱫᱴᱟᱝ ᱨᱤᱯᱳᱨᱴ ᱮ ᱛᱩᱢᱟᱹᱞ ᱟᱠᱟᱫᱟ, ᱧᱮᱞᱟᱵᱚᱱ᱾ ᱛᱮᱦᱮᱧ ᱥᱮᱴᱮᱨ ᱠᱟᱱᱟ ᱟᱥᱟᱢ ᱯᱚᱱᱚᱛ ᱪᱤᱨᱟᱝ ᱡᱮᱞᱟ 31 ᱱᱚᱝ ᱥᱤᱰᱞᱤ ᱵᱤᱫᱷᱟᱱ ᱥᱚᱵᱷᱟ ᱥᱚᱢᱚᱥᱴᱤ ᱨᱮ᱾ ᱟᱨ ᱛᱮᱦᱮᱧ ᱫᱚ ᱱᱚᱰᱮ ᱚᱠᱟᱴᱟᱜ ᱵᱟᱭ ᱤᱞᱮᱠᱥᱚᱱ ᱦᱩᱭᱩᱜᱼᱟ, ᱵᱟᱭ ᱤᱞᱮᱠᱥᱚᱱ ᱵᱟᱵᱚᱫ ᱨᱮ ᱛᱮᱦᱮᱧ ᱠᱮᱱᱰᱤᱰᱮᱴ ᱱᱟᱣᱟ ᱛᱮᱠᱚ ᱰᱤᱠᱞᱟᱨ ᱮᱫ ᱠᱚᱣᱟ ᱟᱨ ᱤᱭᱩᱯᱤᱯᱤᱮᱞ ᱫᱚᱞ ᱯᱟᱦᱴᱟ ᱥᱮᱫ ᱠᱷᱚᱱ᱾ ᱢᱮᱱᱠᱷᱟᱱ ᱛᱮᱦᱮᱧ ᱤᱭᱩᱯᱤᱯᱤᱮᱞ ᱫᱚᱞ ᱯᱟᱦᱴᱟ ᱥᱮᱫ ᱠᱷᱚᱱ ᱡᱟᱦᱟᱸ ᱠᱮᱱᱰᱤᱰᱮᱴ ᱠᱚ ᱰᱤᱠᱞᱟᱨ ᱠᱮᱫ ᱠᱚᱣᱟ ᱱᱤᱭᱟᱹ ᱫᱚ ᱵᱟᱭ ᱤᱞᱮᱠᱥᱚᱱ ᱵᱟᱵᱚᱫ ᱨᱮ, ᱢᱮᱱᱠᱷᱟᱱ ᱱᱚᱣᱟ ᱤᱫᱤ ᱠᱟᱛᱮ ᱡᱟᱦᱟᱸ ᱠᱮᱱᱰᱤᱰᱮᱴ ᱱᱚᱰᱮ ᱢᱮᱱᱟᱭᱟ ᱱᱤᱨᱢᱚᱞ ᱠᱩᱢᱟᱨ ᱵᱨᱚᱦᱢᱚ, ᱱᱩᱭᱤᱧ ᱠᱩᱞᱤᱭᱮᱭᱟ ᱱᱤᱭᱟᱹ ᱫᱚᱢ ᱵᱟᱭ ᱤᱞᱮᱠᱥᱚᱱ ᱨᱮ ᱡᱤᱛᱠᱟᱹᱨᱚᱜᱼᱟᱭ ᱥᱮ ᱵᱟᱭ ᱡᱤᱛᱠᱟᱹᱨᱚᱜᱼᱟ, ᱥᱮ ᱱᱚᱣᱟ ᱤᱫᱤ ᱠᱟᱛᱮ ᱪᱮᱫ ᱢᱮᱱ ᱠᱮᱭᱟ? ᱪᱮᱫᱟᱜ ᱡᱮ ᱞᱟᱦᱟᱭ ᱛᱟᱦᱮᱸ ᱠᱟᱱᱟ ᱱᱚᱣᱟ ᱨᱮ, 31 ᱱᱚᱝ ᱥᱤᱰᱞᱤ ᱵᱤᱫᱷᱟᱱ ᱥᱚᱵᱷᱟ ᱥᱚᱢᱚᱥᱴᱤ ᱨᱮ ᱛᱟᱦᱮᱸ ᱠᱟᱱᱟ ᱡᱚᱭᱚᱱᱛᱚ ᱵᱚᱥᱩᱢᱚᱛᱟᱨᱤ, ᱢᱮᱱᱠᱷᱟᱱ ᱩᱱᱤ ᱫᱚ ᱡᱟᱦᱟᱸ ᱫᱚ ᱞᱳᱠᱥᱚᱵᱷᱟ ᱥᱚᱢᱚᱥᱴᱤ ᱨᱮ ᱤᱞᱮᱠᱥᱚᱱ ᱨᱮ ᱩᱱᱤ ᱡᱤᱛᱠᱟᱹᱨ ᱮᱱᱟ ᱟᱨ ᱚᱱᱟ ᱨᱮ ᱪᱟᱞᱟᱣ, ᱢᱮᱱᱠᱷᱟᱱ ᱱᱤᱛᱚᱜ ᱱᱚᱣᱟ ᱮᱢᱮᱞᱮ ᱱᱩᱭ ᱢᱮᱱᱟᱭᱟ, ᱱᱩᱭᱤᱧ ᱠᱩᱞᱤᱭᱮᱭᱟ ᱱᱩᱭ ᱪᱮᱫ ᱢᱮᱱ ᱠᱮᱭᱟ, ᱱᱩᱭ ᱥᱮᱫ ᱤᱧ ᱪᱟᱞᱟᱜ ᱠᱟᱱᱟ᱾ ᱥᱟᱨ, ᱥᱟᱨ, ᱮᱠ ᱢᱤᱱᱤᱴ, ᱮᱠ ᱢᱤᱱᱤᱴ, ᱮᱠ ᱢᱤᱱᱤᱴ᱾ ᱛᱤᱦᱤᱧ ᱥᱮᱴᱮᱨ ᱠᱟᱹᱱᱟᱹᱧ ᱱᱚᱣᱟ 31 ᱱᱚᱝ ᱥᱤᱰᱞᱤ ᱵᱤᱫᱷᱟᱱ ᱥᱚᱵᱷᱟ ᱥᱚᱢᱚᱥᱴᱤ ᱨᱮ᱾ ᱛᱤᱦᱤᱧ ᱱᱚᱰᱮ ᱤᱭᱩᱯᱤᱯᱤ ᱫᱚᱞ ᱯᱟᱦᱴᱟ ᱠᱷᱚᱱ ᱱᱚᱰᱮ ᱢᱮᱱᱟᱭᱟ ᱱᱤᱨᱢᱚᱞ ᱠᱩᱢᱟᱨ ᱵᱨᱚᱦᱢᱟ, ᱠᱮᱱᱰᱤᱰᱮᱴ ᱞᱮᱠᱟᱛᱮ ᱱᱩᱭ ᱪᱮᱫ ᱢᱮᱱ ᱠᱮᱭᱟ? ᱥᱟᱨ, ᱟᱡᱤ ᱠᱤ ᱠᱚᱵᱚ, ᱡᱮᱦᱮᱛᱩ ᱟᱯᱱᱟᱨ ᱜᱷᱳᱥᱱᱟ ᱦᱚᱞ ᱟᱡᱤ? আজি আমাৰ এনডিএ ফালৰ পৰা মোক 31 নং চিডলি সমষ্টিৰ বাবে কেণ্ডিডেট হিচাপে, প্ৰাৰ্থী হিচাপে মোক বাছনি কৰিছে। তো সেই ক্ষেত্ৰত মই অসমৰ মুখ্যমন্ত্ৰী সন্মানীয় আমাৰ ডক্টৰ হিমন্ত বিশ্ব শৰ্মা, তেখেতক মই ধন্যবাদ জ্ঞাপন কৰিছোঁ। লগতে বিটিআৰৰ মুৰব্বী তথা আমাৰ ইউপিপি দলৰ সভাপতি শ্ৰীযুত প্ৰমোদ বড়ো ডাঙৰীয়া, তেখেতকো মই ধন্যবাদ জ্ঞাপন কৰিছোঁ। লগতে এজিপিৰ সভাপতি অতুল বৰা ডাঙৰীয়া, তেখেতলৈকেও মই ধন্যবাদ জ্ঞাপন কৰিছোঁ। তেখেতসকলৰ মৰমৰ কাৰণে, তেখেতসকলৰ এই বাছনি দিয়াৰ কাৰণে মই যিহেতু 31 নং চিডলি বিধানসভা সমষ্টিত মই ৰাইজৰ হকে কাম কৰিবলৈ সুবিধাটো পালোঁ। গতিকে আৰু মই লগতে একেবাৰতে ক'ব খুজিছোঁ, যিহেতু আমাৰ 31 নং চিডলি সমষ্টিৰ অন্তৰ্গত বিভিন্ন সমস্যা ইয়াত ভৰি আছে, এতিয়াও মানে সমস্যাবিলাক সমাধান হোৱা নাই। গতিকে এই আধৰুৱা বা যিখিনি কৰিবলগীয়া সমস্যা, এই সমস্যাবিলাক দূৰ কৰাৰ ক্ষেত্ৰত যিহেতু মোক কাম কৰিবৰ বাবে সুবিধা দিলে, এইটোৰ কাৰণে মই ধন্যবাদ দিছোঁ। ᱠᱩᱢᱟᱨ ᱵᱨᱚᱦᱢᱚᱭ ᱛᱟᱦᱮᱸ ᱠᱟᱱᱟ, ᱡᱟᱦᱟᱸ ᱫᱚ ᱱᱩᱭ 31 ᱱᱚᱝ ᱥᱤᱫᱽᱞᱤ ᱵᱤᱫᱷᱟᱱ ᱥᱚᱵᱷᱟ ᱥᱚᱢᱚᱥᱴᱤ ᱨᱮᱱ ᱛᱮᱦᱮᱧ ᱮᱱᱛᱮᱫ ᱡᱟᱦᱟᱸ ᱫᱚ ᱱᱩᱭᱟᱜ ᱡᱟᱭᱜᱟ ᱨᱮ ᱡᱟᱦᱟᱸᱭ ᱛᱟᱦᱮᱸ ᱠᱟᱱᱟ ᱞᱟᱦᱟ ᱫᱚ ᱡᱚᱭᱚᱱᱛᱚ ᱵᱚᱥᱩᱢᱚᱛᱟᱨᱤ, ᱱᱩᱭ ᱫᱚ ᱮᱢᱯᱤ ᱨᱮ ᱪᱟᱞᱟᱣᱱᱟ ᱟᱨ ᱚᱱᱟ ᱚᱠᱟᱴᱟᱜ ᱫᱚ 1 ᱱᱚᱝ ᱞᱳᱠᱥᱚᱵᱷᱟ ᱠᱚᱠᱲᱟᱡᱷᱟᱲ ᱥᱚᱢᱚᱥᱴᱤ, ᱢᱮᱱᱠᱷᱟᱱ ᱚᱱᱟᱨᱮ ᱮᱢᱯᱤ ᱨᱮ ᱪᱟᱞᱟᱣᱱᱟᱭ, ᱢᱮᱱᱠᱷᱟᱱ ᱚᱱᱟ ᱡᱟᱭᱜᱟ ᱠᱷᱟᱹᱞᱤ ᱛᱟᱦᱮᱸᱭᱮᱱᱟ᱾ ᱟᱨ ᱚᱱᱟ ᱞᱟᱹᱜᱤᱫ ᱜᱮ ᱛᱮᱦᱮᱧ ᱱᱚᱰᱮ ᱤᱭᱩᱯᱤᱯᱤᱮᱞ ᱫᱚᱞ ᱥᱮ ᱮᱱᱰᱤᱮ ᱥᱚᱢᱚᱨᱛᱷᱤᱛ, ᱢᱮᱱᱠᱷᱟᱱ ᱱᱚᱣᱟ ᱫᱚᱞ ᱠᱷᱚᱱ ᱛᱮᱦᱮᱧ ᱱᱚᱰᱮ ᱱᱩᱭ 31 ᱱᱚᱝ ᱥᱤᱫᱽᱞᱤ ᱥᱚᱢᱚᱥᱴᱤ ᱵᱤᱫᱷᱟᱱ ᱥᱚᱵᱷᱟ ᱥᱚᱢᱚᱥᱴᱤ ᱨᱮ ᱢᱮᱱᱠᱷᱟᱱ ᱮᱢᱮᱞᱮ ᱞᱮᱠᱟᱛᱮ ᱛᱮᱦᱮᱧ ᱱᱩᱭ ᱜᱷᱳᱥᱱᱟ ᱠᱮᱫᱮᱭᱟ ᱠᱚ ᱯᱟᱨᱴᱤ ᱥᱮᱫ ᱠᱷᱚᱱ᱾ ᱟᱨ ᱚᱱᱟ ᱞᱮᱠᱟᱛᱮ ᱛᱮᱦᱮᱧ ᱟᱡ ᱱᱚᱰᱮ ᱦᱤᱡᱩᱜ ᱠᱟᱱ ᱫᱤᱱ ᱨᱮ ᱟᱹᱰᱤ ᱢᱚᱡᱽ ᱮ ᱠᱟᱹᱢᱤᱭᱟ ᱥᱮ ᱱᱚᱰᱮᱱ ᱠᱚ ᱨᱟᱡᱽᱡᱚ ᱞᱟᱹᱜᱤᱫ ᱛᱮ ᱡᱚᱛᱷᱮᱥᱴᱚ ᱢᱚᱡᱽ ᱮ ᱠᱟᱹᱢᱤᱭᱟ ᱢᱮᱱᱛᱮ ᱢᱮᱱ ᱠᱮᱫᱟ᱾ ᱟᱨ ᱱᱚᱣᱟ ᱠᱟᱨᱚᱱ ᱛᱮ ᱟᱥᱟᱢ ᱨᱮᱱ ᱢᱩᱠᱷᱭᱚᱢᱚᱱᱛᱨᱤ ᱦᱚᱸ ᱥᱟᱨᱦᱟᱣᱮᱭᱟ ᱥᱮ ᱵᱤᱴᱤᱥᱤ ᱨᱮᱱ ᱥᱮ ᱵᱤᱴᱤᱟᱨ ᱨᱮᱱ ᱡᱟᱦᱟᱸ ᱫᱚ ᱯᱨᱚᱢᱳᱫ ᱵᱚᱲᱚ ᱫᱚᱞ ᱱᱮᱛᱨᱤᱛᱵ ᱡᱟᱦᱟᱸ ᱪᱟᱞᱟᱜ ᱠᱟᱱ, ᱱᱩᱭ ᱦᱚᱸ ᱥᱟᱨᱦᱟᱣᱮᱭᱟ᱾ ᱟᱨ ᱱᱚᱰᱮᱱ ᱠᱚ ᱡᱟᱦᱟᱸ ᱫᱚ ᱨᱟᱡᱽᱡᱚᱵᱟᱥᱤ ᱥᱮ ᱱᱚᱰᱮ ᱟᱭᱟᱜ ᱥᱚᱢᱚᱥᱴᱤ ᱨᱮᱱ ᱵᱟᱥᱤ ᱠᱚ ᱡᱚᱛᱷᱮᱥᱴᱚ ᱱᱩᱠᱩᱣᱟᱜ ᱦᱤᱡᱩᱜ ᱠᱟᱱ ᱫᱤᱱ ᱨᱮ ᱢᱚᱡᱽ ᱟᱜ ᱠᱟᱹᱢᱤ ᱢᱮᱱᱛᱮ ᱱᱚᱣᱟ ᱠᱟᱛᱷᱟᱭ ᱨᱚᱲ ᱥᱚᱫᱚᱨ ᱠᱮᱫᱟ᱾ ᱟᱨ ᱱᱚᱣᱟ ᱟᱠᱷᱲᱟ ᱨᱮ ᱟᱹᱰᱤ ᱜᱟᱱ ᱫᱚᱞ ᱨᱮᱱ ᱠᱚ ᱥᱮᱴᱮᱨ ᱠᱟᱱᱟ, ᱱᱚᱰᱮ ᱟᱹᱫᱤᱵᱟᱹᱥᱤ ᱨᱮᱱ ᱢᱮᱱᱟᱜ ᱠᱚᱣᱟ ᱟᱨ ᱥᱟᱱᱟᱢ ᱡᱚᱱᱚᱜᱳᱥᱴᱤ ᱱᱚᱰᱮ ᱥᱮᱴᱮᱨ ᱦᱮᱱᱟᱜ ᱠᱚᱣᱟ᱾ ᱢᱮᱱᱠᱷᱟᱱ ᱛᱮᱦᱮᱧ ᱵᱚᱱ ᱧᱮᱞ ᱠᱮᱫᱮᱭᱟ ᱱᱤᱨᱢᱚᱞ ᱠᱩᱢᱟᱨ ᱵᱚᱥᱩᱢᱚᱛᱟᱨᱤ, ᱛᱮᱦᱮᱧ ᱱᱩᱭ ᱠᱚ ᱚᱡᱚᱜ ᱵᱟᱦᱟᱞ ᱠᱮᱫᱮᱭᱟ ᱟᱨ ᱛᱮᱦᱮᱧ ᱧᱩᱛᱩᱢ ᱠᱚ ᱧᱩᱢ ᱦᱟᱞᱟᱝ ᱠᱮᱫ ᱛᱟᱭᱟ᱾ ᱚᱱᱟ ᱠᱟᱨᱚᱱ ᱛᱮ ᱛᱮᱦᱮᱧ ᱥᱟᱱᱟᱢ ᱦᱚᱲ ᱠᱚ ᱨᱟᱹᱥᱠᱟᱹᱭᱮᱱᱟ᱾ ᱢᱮᱱᱠᱷᱟᱱ ᱦᱤᱡᱩᱜ ᱠᱟᱱ ᱫᱤᱱ ᱨᱮ ᱡᱤᱛᱠᱟᱹᱨ ᱨᱮ ᱛᱤᱱᱟᱹᱜ ᱜᱟᱱ ᱵᱷᱳᱴ ᱛᱮ, ᱚᱱᱟ ᱫᱚ ᱚᱠᱛᱮ ᱨᱮ ᱧᱮᱞᱟ᱾ ᱢᱮᱱᱠᱷᱟᱱ ᱨᱟᱡᱽ ᱞᱟᱹᱜᱤᱫ ᱪᱮᱫ ᱞᱮᱠᱟᱭ ᱠᱟᱹᱢᱤᱭᱟ, ᱚᱱᱟ ᱫᱚ ᱩᱱ ᱚᱠᱛᱮ ᱨᱮ᱾ ᱢᱮᱱᱠᱷᱟᱱ ᱛᱮᱦᱮᱧ ᱫᱷᱟᱹᱨᱤᱡ ᱵᱚᱱ ᱧᱮᱞ ᱠᱮᱫᱟ, ᱱᱤᱛᱚᱜ ᱫᱚ ᱡᱟᱭᱜᱟ ᱡᱟᱭᱜᱟ ᱪᱟᱞᱟᱣ ᱠᱟᱛᱮ ᱱᱩᱠᱩ ᱟᱛᱳ ᱦᱚᱲ ᱪᱮᱫ ᱞᱮᱠᱟ ᱛᱮᱠᱚ ᱮᱢ ᱦᱚᱪᱚ ᱠᱚᱣᱟ, ᱱᱚᱣᱟ ᱨᱮᱭᱟᱜ ᱠᱩᱨᱩᱢᱩᱴᱩᱭᱟ᱾ ᱟᱫᱚ ᱛᱮᱦᱮᱧ ᱧᱮᱞ ᱦᱚᱪᱚ ᱠᱚᱯᱮ, ᱱᱚᱣᱟ ᱫᱚ ᱥᱤᱫᱽᱞᱤ 31 ᱱᱚᱝ ᱵᱤᱫᱷᱟᱱ ᱥᱚᱵᱷᱟ ᱥᱚᱢᱚᱥᱴᱤ ᱟᱱᱰᱟᱨ ᱠᱟᱥᱤᱠᱚᱛᱨᱟ ᱨᱮ ᱛᱮᱦᱮᱧ ᱱᱚᱣᱟ ᱚᱠᱟᱴᱟᱜ ᱫᱚ ᱱᱤᱨᱵᱟᱪᱚᱱ ᱠᱚᱣᱟᱜ ᱡᱟᱦᱟᱸ ᱫᱚ ᱯᱨᱚᱪᱟᱨ ᱱᱚᱰᱮ ᱚᱯᱷᱤᱥ ᱦᱮᱱᱟᱜ ᱛᱟᱠᱚᱣᱟ, ᱱᱚᱰᱮ ᱛᱮᱦᱮᱧ ᱠᱚ ᱰᱤᱜᱽᱞᱟᱨ ᱠᱮᱫᱟ ᱠᱚ᱾ ᱴᱨᱟᱭᱤᱵᱽ ᱴᱤᱵᱷᱤ ᱨᱤᱯᱳᱨᱴᱟᱨ ᱤᱧ ᱜᱮ ᱚᱨᱡᱩᱱ ᱴᱩᱰᱩ, ᱟᱥᱟᱢ ᱯᱚᱱᱚᱛ ᱪᱤᱨᱟᱝ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾